ᱦᱤᱥᱟᱹᱵ ᱛᱮ ᱟᱥᱛᱮ ᱟᱥᱛᱮ ᱛᱮ ᱠᱚᱢᱯᱤᱴᱤᱥᱚᱱ ᱡᱟᱹᱥᱛᱤ ᱤᱫᱤᱜ ᱠᱟᱱᱟ, ᱮᱱᱠᱷᱟᱱ ᱱᱚᱣᱟᱴᱟᱜ ᱚᱠᱟ ᱞᱮᱠᱟ ᱯᱚᱭᱮᱱᱴ ᱛᱮᱵᱤᱱ ᱧᱮᱞ ᱮᱫᱟ ᱵᱤᱱ? ᱛᱤᱱᱟᱹᱜ ᱵᱮᱥᱟ ᱥᱮ ᱛᱤᱱᱟᱹᱜ ᱵᱟᱹᱲᱤᱡᱼᱟ? ᱠᱚᱢᱯᱤᱴᱤᱥᱚᱱ ᱞᱟᱹᱠᱛᱤ ᱠᱟᱱᱟ, ᱚᱠᱟ ᱞᱮᱠᱟ ᱯᱚᱭᱮᱱᱴ ᱛᱮᱵᱤᱱ ᱧᱮᱞ ᱮᱫᱟ? ᱮᱠᱟᱞ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱳᱭᱮᱥᱴ ᱵᱮᱝᱜᱚᱞ ᱛᱚᱨᱚᱯ ᱠᱷᱚᱱᱟᱜ ᱯᱷᱮᱢᱟᱥ ᱥᱤᱝᱜᱟᱨ ᱢᱟᱹᱱ ᱫᱩᱨᱜᱟ ᱨᱟᱱᱤ ᱢᱮᱢ ᱛᱟᱹᱠᱤᱱ᱾ ᱮᱱᱠᱷᱟᱱ ᱢᱮᱢ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱢᱮᱢ, ᱢᱮᱱᱠᱷᱟᱱ ᱡᱩᱫᱤ ᱟᱵᱤᱱᱟᱜ ᱦᱩᱰᱤᱧ ᱥᱟᱺᱦᱤᱡ ᱩᱯᱨᱩᱢ ᱵᱤᱱ ᱮᱢ ᱠᱮᱭᱟ, ᱟᱹᱰᱤ ᱜᱮ ᱵᱮᱥ ᱠᱚᱜᱼᱟ᱾ ᱟᱹᱞᱤᱧ ᱠᱚᱢ ᱵᱮᱥᱤ ᱥᱟᱱᱟᱢ ᱠᱚᱜᱮ ᱯᱮ ᱴᱷᱤᱠᱟᱹ ᱞᱤᱧᱟ᱾ ᱟᱹᱞᱤᱧᱟᱜ ᱧᱩᱛᱩᱢ ᱫᱩᱨᱜᱟ ᱨᱟᱱᱤ ᱦᱮᱢᱵᱨᱚᱢ᱾ ᱟᱨ ᱱᱤᱛᱚᱜ ᱫᱚ ᱠᱚᱞᱞᱟᱱᱤ ᱠᱷᱚᱱᱟᱜ᱾ ᱢᱮᱢ, ᱦᱚᱸᱜᱼᱚᱭ ᱡᱟᱦᱟᱸ ᱞᱮᱠᱟ ᱥᱤᱝᱜᱟᱨ ᱞᱟᱭᱤᱱ ᱨᱮᱵᱤᱱ ᱦᱮᱡ ᱮᱱᱟ ᱵᱤᱱ, ᱮᱱᱠᱷᱟᱱ ᱱᱚᱣᱟ ᱨᱮᱱᱟᱜ ᱡᱩᱫᱤ ᱱᱟᱥᱮ ᱫᱷᱟᱨᱟ ᱟᱹᱵᱤᱱᱟᱜ ᱮᱠᱥᱯᱤᱨᱤᱭᱮᱱᱥ ᱵᱤᱱ ᱢᱮᱱ ᱠᱮᱭᱟ ᱥᱮ ᱟᱹᱵᱤᱱ ᱵᱟᱨᱮ ᱛᱮᱵᱤᱱ ᱢᱮᱱ ᱠᱮᱭᱟ, ᱛᱟᱭᱚᱢ ᱫᱟᱨᱟᱢ ᱡᱟᱦᱟᱸᱭ ᱠᱚ ᱥᱤᱝᱜᱟᱨ ᱞᱟᱭᱤᱱ ᱨᱮᱠᱚ ᱦᱤᱡᱩᱜᱼᱟ ᱥᱮ ᱟᱹᱵᱤᱱᱟᱜ ᱴᱷᱮᱱ ᱠᱷᱚᱱᱟᱜ ᱠᱚ ᱤᱱᱥᱯᱟᱭᱟᱨᱚᱜᱼᱟ, ᱟᱹᱰᱤ ᱜᱮ ᱥᱩᱵᱤᱫᱷᱟ ᱠᱚᱜ ᱛᱟᱠᱚᱣᱟ᱾ ᱯᱩᱭᱞᱩ ᱨᱮᱜᱮᱧ ᱞᱟᱹᱭᱟ, ᱤᱧ ᱫᱚ ᱜᱤᱫᱽᱨᱟᱹ ᱵᱮᱲᱟ ᱠᱷᱚᱱᱟᱜ ᱜᱮ ᱢᱟᱱᱮ ᱮᱱᱮᱡ ᱥᱮᱨᱮᱧ ᱥᱮ ᱮᱠᱴᱤᱝ ᱤᱫᱤ ᱠᱟᱛᱮ ᱫᱚ ᱟᱹᱰᱤ ᱜᱟᱱ ᱤᱪᱪᱷᱟᱹ ᱛᱟᱦᱮᱸ ᱠᱟᱱ ᱛᱤᱧᱟᱹ᱾ ᱟᱨ ᱯᱩᱭᱞᱩ ᱫᱚ ᱤᱧ ᱫᱚ ᱥᱤᱝᱜᱟᱨ ᱫᱚ ᱵᱟᱹᱧ ᱛᱟᱦᱮᱸᱜᱼᱟ, ᱤᱧ ᱫᱚ ᱮᱠᱴᱨᱮᱥ ᱤᱧ ᱛᱟᱦᱮᱸ ᱠᱟᱱ ᱛᱟᱦᱮᱸᱫ᱾ ᱟᱨ ᱡᱚᱠᱷᱚᱱ ᱤᱧᱟᱹᱜ 6 ᱵᱚᱪᱷᱚᱨ ᱵᱚᱭᱮᱥ ᱛᱤᱧ, ᱩᱱ ᱠᱷᱚᱱᱟᱜ ᱜᱮ ᱢᱟᱱᱮ ᱮᱠᱟᱝᱠᱚ ᱱᱟᱴᱚᱠ ᱠᱚ ᱠᱚᱨᱟᱣ ᱵᱟᱲᱟ ᱦᱩᱭᱩᱜ ᱛᱟᱦᱮᱸᱫ᱾ ᱤᱱᱠᱟᱹ ᱛᱮ ᱵᱟᱹᱭ ᱵᱟᱹᱭ ᱛᱮ ᱟᱫᱚ ᱡᱟᱛᱨᱟ ᱥᱮᱱ ᱪᱟᱞᱟᱣ ᱦᱩᱭ ᱮᱱᱟ᱾ ᱢᱟᱱᱮ ᱵᱚᱭᱮᱥ ᱵᱟᱹᱲᱛᱤ ᱤᱫᱤ ᱥᱟᱶ ᱥᱟᱶ ᱛᱮᱜᱮ ᱡᱟᱛᱨᱟ ᱨᱮ ᱦᱮᱡ ᱦᱩᱭ ᱮᱱᱟ᱾ ᱟᱨ ᱡᱟᱛᱨᱟ ᱨᱮ ᱦᱮᱡ ᱠᱟᱛᱮ ᱤᱱᱟᱹ ᱵᱟᱨᱭᱟ ᱯᱮᱭᱟ ᱴᱤᱢ ᱨᱮ ᱠᱚᱨᱟᱣ ᱦᱩᱭ ᱞᱮᱱᱟ᱾ ᱛᱟᱨᱯᱚᱨᱮ ᱯᱩᱭᱞᱩ ᱫᱚ ᱫᱤᱠᱩᱣᱟᱜ ᱠᱚᱨᱮ ᱠᱚᱨᱟᱣ ᱦᱩᱭᱩᱜ ᱛᱟᱦᱮᱸᱫ, ᱚᱱᱟ ᱡᱟᱦᱟᱸ ᱵᱟᱝᱞᱟ ᱛᱮᱠᱚ ᱞᱟᱹᱭᱟ ᱮᱠᱟᱝᱠᱚ ᱱᱟᱴᱚᱠ, ᱚᱱᱟ ᱠᱚ ᱠᱚᱨᱟᱣ ᱵᱟᱲᱟ ᱦᱩᱭᱩᱜ ᱠᱟᱱ ᱛᱟᱦᱮᱸᱫ᱾ ᱤᱱᱟᱹ ᱯᱚᱨᱮ ᱥᱤᱝᱨᱟᱹᱭ ᱫᱟᱜ ᱨᱟᱡᱽᱫᱷᱟᱱᱤ ᱴᱤᱢ ᱨᱮ ᱦᱮᱡ ᱠᱟᱛᱮ ᱟᱹᱞᱤᱧᱤᱡ ᱚᱲᱟᱜ ᱜᱚᱢᱠᱮ, ᱩᱱᱤ ᱥᱟᱞᱟᱜ ᱧᱟᱯᱟᱢ ᱦᱩᱭ ᱠᱟᱛᱮ ᱛᱟᱨᱯᱚᱨᱮ ᱱᱚᱜᱼᱚᱭ ᱥᱮᱨᱮᱧ ᱠᱚ ᱥᱮᱬᱟ ᱦᱩᱭᱩᱜ ᱠᱟᱱᱟ᱾ ᱮᱠᱟᱞ, ᱮᱠᱟᱞ, ᱮᱠᱟᱞ᱾ ᱡᱟᱦᱟᱸ ᱫᱚ ᱱᱚᱣᱟ ᱞᱟᱦᱟᱨᱮ ᱤᱱᱴᱟᱨᱵᱷᱤᱭᱩᱧ ᱦᱟᱛᱟᱣ ᱞᱮᱫ ᱛᱟᱹᱠᱤᱱᱟ, ᱡᱟᱦᱟᱸ ᱫᱚ ᱦᱟᱸᱜ ᱫᱤᱞᱤᱯ ᱦᱮᱢᱵᱨᱚᱢ ᱜᱚᱢᱠᱮ ᱛᱟᱹᱠᱤᱱ, ᱥᱟᱱᱟᱢ ᱵᱚᱱ ᱴᱷᱤᱠᱟᱹ ᱠᱤᱱᱟ᱾ ᱮᱱᱠᱷᱟᱱ ᱱᱤᱛ ᱧᱮᱞᱚᱜ ᱠᱟᱱᱟ ᱵᱟᱱᱟ ᱦᱚᱲ ᱜᱮ ᱥᱤᱝᱜᱟᱨ ᱞᱟᱭᱤᱱ ᱨᱮ ᱢᱮᱱᱟᱜ ᱠᱤᱱᱟ᱾ ᱟᱹᱰᱤ ᱜᱮ ᱵᱮᱥ ᱵᱩᱡᱷᱟᱹᱣ ᱮᱱᱟ, ᱟᱹᱰᱤ ᱜᱮ ᱱᱟᱯᱟᱭ᱾ ᱮᱱᱠᱷᱟᱱ ᱱᱚᱜᱼᱚᱭ ᱡᱟᱦᱟᱸ ᱩᱭᱦᱟᱹᱨ ᱪᱤᱱᱛᱟᱹ ᱦᱮᱡ ᱮᱱᱟ ᱡᱮ ᱱᱚᱣᱟ ᱞᱟᱭᱤᱱ ᱨᱮᱵᱤᱱ ᱦᱤᱡᱩᱜᱼᱟ, ᱪᱤᱠᱟᱹ ᱞᱮᱠᱟᱛᱮ? ᱟᱨ ᱱᱚᱣᱟ ᱞᱟᱭᱤᱱ ᱨᱮ ᱦᱤᱡᱩᱜ ᱨᱮᱭᱟᱜ ᱠᱟᱨᱚᱱ ᱫᱚ ᱦᱩᱭᱩᱜ ᱠᱟᱱᱟ, ᱢᱟᱱᱮ ᱤᱪᱪᱷᱟᱹ, ᱢᱟᱱᱮ ᱟᱹᱰᱤ ᱜᱟᱱ ᱜᱮ ᱢᱟᱲᱟᱝ ᱠᱷᱚᱱᱟᱜ ᱜᱮ ᱤᱪᱪᱷᱟᱹ ᱛᱟᱦᱮᱸ ᱠᱟᱱᱟ᱾ ᱛᱚ ᱯᱩᱭᱞᱩ ᱫᱚ ᱫᱷᱮᱭᱟᱱ ᱞᱤᱧ ᱮᱢ ᱞᱮᱫ ᱛᱟᱦᱮᱸᱫ ᱮᱠᱴᱨᱮᱥ ᱪᱮᱛᱟᱱ ᱨᱮ, ᱢᱟᱱᱮ ᱮᱠᱴᱤᱝ ᱪᱮᱛᱟᱱ ᱨᱮᱜᱮ ᱟᱹᱰᱤ ᱜᱟᱱ ᱤᱪᱪᱷᱟᱹ ᱛᱟᱦᱮᱸ ᱠᱟᱱᱟ᱾ ᱛᱟᱭᱚᱢ ᱛᱮ ᱧᱮᱞ ᱦᱩᱭᱱᱟ ᱡᱟᱛᱨᱟ ᱠᱚᱦᱚᱸ ᱵᱟᱹᱭ ᱵᱟᱹᱭᱛᱮ ᱵᱚᱱᱫ ᱤᱫᱤᱭᱮᱱᱟ᱾ ᱟᱨ ᱛᱟᱨᱯᱚᱨᱮ ᱢᱟᱱᱮ ᱥᱚᱝᱥᱟᱨ ᱦᱩᱭᱱᱟ ᱱᱤᱛᱚᱜ ᱫᱚ ᱵᱟᱹᱭ ᱵᱟᱹᱭᱛᱮ᱾ ᱟᱨ ᱡᱮᱦᱮᱛᱩ ᱟᱹᱞᱤᱧᱤᱡ ᱚᱲᱟᱜ ᱜᱚᱝᱠᱮ ᱥᱮᱨᱮᱧᱟᱭ, ᱛᱚ ᱟᱹᱞᱤᱧᱮ ᱥᱟᱯᱳᱨᱴ ᱠᱮᱫ ᱞᱤᱧᱟ᱾ ᱟᱹᱞᱤᱧ ᱥᱟᱯᱳᱨᱴ ᱠᱷᱟᱹᱛᱤᱨ ᱛᱮᱜᱮ ᱟᱨ ᱟᱹᱞᱤᱧ ᱦᱚᱸᱞᱤᱧ ᱪᱮᱥᱴᱟ ᱤᱫᱤ ᱠᱮᱜᱼᱟ, ᱵᱟᱹᱭ ᱵᱟᱹᱭᱛᱮ ᱪᱮᱫ ᱤᱫᱤᱭᱟᱫ ᱞᱤᱧᱟᱭ᱾ ᱚᱱᱟ ᱠᱷᱟᱹᱛᱤᱨ ᱛᱮᱜᱮ ᱱᱤᱛᱚᱜ ᱫᱚ ᱥᱮᱨᱮᱧ ᱞᱟᱭᱤᱱ ᱨᱮᱜᱮ᱾ ᱟᱡ ᱜᱟᱭᱤᱰ ᱯᱚᱨᱮ ᱫᱚ ᱟᱫᱚ ᱛᱟᱭᱚᱢ ᱥᱮᱱ ᱠᱚᱭᱚᱜ ᱨᱩᱣᱟᱹᱲ ᱵᱟᱝ ᱦᱩᱭ ᱠᱟᱱ ᱛᱟᱹᱞᱤᱧᱟ᱾ ᱮᱠᱟᱞ᱾ ᱮᱱᱠᱷᱟᱱ ᱱᱤᱛ ᱫᱷᱟᱹᱵᱤᱡ ᱛᱮ ᱟᱹᱵᱤᱱᱤᱡ ᱤᱱᱥᱯᱟᱭᱟᱨ ᱚᱠᱚᱭ? ᱢᱟᱱᱮ ᱚᱠᱚᱭ ᱴᱷᱮᱱ ᱠᱷᱚᱱᱟᱜ ᱵᱤᱱ ᱤᱱᱥᱯᱟᱭᱟᱨ ᱮᱱᱟ ᱵᱤᱱ ᱱᱤᱛ ᱫᱷᱟᱹᱵᱤᱡ ᱛᱮ? ᱱᱤᱛᱚᱜ ᱫᱚ ᱟᱹᱞᱤᱧᱤᱡ ᱚᱲᱟᱜ ᱜᱚᱝᱠᱮ ᱜᱮ, ᱟᱹᱞᱤᱧ ᱦᱟᱥᱵᱮᱱᱰ, ᱩᱱᱤ ᱜᱮ ᱱᱤᱛᱚᱜ ᱡᱷᱚᱛᱚᱣᱟᱜ ᱪᱮᱫ ᱟᱹᱞᱤᱧ ᱠᱟᱱᱟᱭ᱾ ᱟᱨ ᱱᱚᱣᱟ 2019 ᱠᱷᱚᱱᱟᱜ ᱢᱚᱴᱟᱢᱩᱴᱤ ᱯᱟᱠᱟᱯᱚᱠᱛᱚ ᱵᱷᱟᱵᱮ ᱥᱮᱨᱮᱧ ᱞᱟᱭᱤᱱ ᱨᱮ ᱟᱬᱜᱚ ᱦᱩᱭ ᱠᱟᱱᱟ᱾ ᱢᱟᱲᱟᱝ ᱦᱚᱸᱧ ᱥᱮᱨᱮᱧ ᱛᱟᱦᱮᱸᱫ, ᱢᱮᱱᱠᱷᱟᱱ ᱩᱱᱟᱹᱜ ᱵᱮᱥ ᱫᱚ ᱵᱟᱹᱧ ᱥᱮᱨᱮᱧᱮᱫ ᱛᱟᱦᱮᱸᱫ᱾ ᱟᱨ ᱤᱧᱤᱡ ᱚᱲᱟᱜ ᱦᱚᱲ ᱥᱟᱯᱳᱨᱴ ᱠᱟᱛᱮ ᱥᱮ ᱪᱮᱫ ᱟᱹᱧ ᱠᱟᱱᱛᱮ ᱢᱚᱴᱟᱢᱩᱴᱤ ᱱᱤᱛᱚᱜ 10% ᱤᱧ ᱪᱮᱫ ᱟᱠᱟᱫᱼᱟ, ᱮᱠᱷᱚᱱᱳ 90% ᱵᱟᱹᱠᱤ ᱢᱮᱱᱟᱜ ᱜᱮᱭᱟ᱾ ᱵᱟᱝᱟ ᱢᱮᱢ, ᱟᱹᱰᱤ ᱵᱮᱥ ᱵᱮᱥ ᱜᱮᱵᱤᱱ ᱥᱮᱨᱮᱧ ᱜᱮᱭᱟ, ᱟᱭᱢᱟ ᱜᱟᱱ ᱥᱮᱨᱮᱧ ᱟᱹᱵᱤᱱᱟᱜ ᱞᱤᱧ ᱟᱸᱡᱚᱢ ᱟᱠᱟᱫᱟ᱾ ᱟᱹᱰᱤ ᱵᱮᱥ ᱜᱮ ᱵᱩᱡᱷᱟᱹᱜ ᱜᱮᱭᱟ᱾ ᱮᱠᱟᱞ, ᱮᱠᱟᱞ, ᱦᱮᱸ᱾ ᱚᱱᱟ ᱥᱟᱶᱛᱮ ᱡᱟᱦᱟᱸ ᱞᱮᱠᱟ ᱱᱤᱛᱟᱜ ᱥᱤᱝᱜᱟᱨ ᱞᱟᱭᱤᱱ, ᱚᱱᱟ ᱥᱟᱶᱛᱮ ᱡᱟᱦᱟᱸ ᱢᱟᱱᱮ ᱯᱚᱞᱚᱢ ᱟᱠᱟᱱᱟ, ᱚᱱᱟ ᱢᱩᱫᱽᱨᱮ ᱛᱤᱱᱟᱹᱜ ᱜᱟᱱ ᱰᱤᱯᱷᱟᱨᱮᱱᱴ ᱵᱤᱱ ᱧᱮᱞ ᱮᱫᱟ ᱵᱤᱱ? ᱰᱤᱯᱷᱟᱨᱮᱱᱴ ᱫᱚ ᱢᱮᱱᱟᱜ ᱜᱮᱭᱟ᱾ ᱢᱟᱲᱟᱝ ᱫᱚ ᱡᱟᱦᱟᱸ ᱫᱚ ᱟᱭᱳ ᱵᱟᱵᱟ ᱛᱟᱠᱚ ᱴᱷᱮᱱ ᱠᱷᱚᱱᱟᱜ ᱥᱟᱯᱳᱨᱴ ᱵᱟᱝ ᱧᱟᱢᱚᱜ ᱛᱟᱦᱮᱱ, ᱟᱨ ᱡᱟᱦᱟᱸ ᱠᱚ ᱞᱟᱹᱭ ᱛᱟᱦᱮᱱ ᱮᱱᱮᱡ ᱥᱮᱨᱮᱧ ᱫᱚ ᱵᱟᱝ ᱵᱮᱥᱟ, ᱮᱱᱮᱡ ᱥᱮᱨᱮᱧ ᱞᱟᱭᱤᱱ ᱨᱮᱢ ᱪᱟᱞᱟᱣ ᱞᱮᱱᱠᱷᱟᱱ ᱟᱹᱰᱤᱜᱟᱱ ᱢᱟᱱᱮ ᱞᱟᱭᱤᱯᱷ ᱟᱨᱠᱤ ᱱᱚᱥᱴᱚᱜᱼᱟ, ᱢᱟᱱᱮ ᱵᱷᱚᱵᱤᱥᱥᱚᱛ ᱵᱟᱝ ᱧᱮᱞᱚᱜᱼᱟ, ᱢᱟᱱᱮ ᱱᱚᱝᱠᱟᱱᱟᱜ ᱟᱨᱠᱤ ᱠᱚ ᱞᱟᱹᱭ ᱛᱟᱦᱮᱱ᱾ ᱟᱨ ᱱᱤᱛᱚᱜ ᱫᱚ ᱧᱮᱞᱚᱜ ᱠᱟᱱᱟ ᱚᱲᱟᱜ ᱨᱮ ᱯᱨᱟᱭ ᱜᱮ ᱡᱷᱚᱛᱚ ᱜᱮᱠᱚ ᱥᱟᱯᱳᱨᱴ ᱮᱫ ᱠᱚᱣᱟ᱾ ᱟᱨ ᱤᱧ ᱫᱚ ᱱᱚᱣᱟᱧ ᱢᱮᱱᱟ, ᱡᱩᱫᱤ ᱠᱚ ᱥᱟᱯᱳᱨᱴ ᱮᱫ ᱵᱚᱱ ᱠᱷᱟᱱ ᱫᱚ ᱥᱮᱨᱮᱧ ᱫᱚ ᱥᱮᱨᱮᱧ ᱞᱮᱠᱟ ᱛᱮᱵᱚᱱ ᱥᱮᱨᱮᱧᱟ᱾ ᱟᱨ ᱢᱟᱱᱮ ᱨᱟᱦᱟ ᱵᱷᱟᱹᱜᱤ ᱛᱤᱧᱟ ᱢᱮᱱᱛᱮ ᱤᱧ ᱡᱤᱧ ᱥᱮᱨᱮᱧ ᱠᱮᱜᱼᱟ, ᱥᱮ ᱯᱨᱳᱜᱨᱟᱢ ᱠᱚ ᱦᱚᱦᱚ ᱟᱹᱫᱤᱧᱟᱹᱧ, ᱪᱟᱞᱟᱣ ᱮᱱᱟᱹᱧ, ᱥᱮᱨᱮᱧ ᱠᱮᱜᱼᱟ, ᱢᱟᱱᱮ ᱱᱚᱝᱠᱟ ᱫᱚ ᱟᱞᱚ ᱦᱩᱭᱩᱜ ᱢᱟ, ᱤᱪᱪᱷᱟᱹ ᱦᱚᱸ ᱛᱟᱦᱮᱱ ᱢᱟ᱾ ᱟᱨ ᱱᱤᱛᱚᱜ ᱢᱟ ᱧᱮᱞᱚᱜ ᱠᱟᱱᱟ ᱡᱟᱦᱟᱸ ᱠᱚᱢᱯᱤᱴᱤᱥᱚᱱ ᱡᱩᱜᱽ, ᱠᱚᱢᱯᱤᱴᱤᱥᱚᱱ ᱡᱩᱜᱽ ᱨᱮ ᱡᱩᱫᱤ ᱱᱤᱛᱚᱜ ᱪᱮᱫ ᱠᱟᱛᱮ ᱵᱟᱢ ᱥᱮᱨᱮᱧᱟ, ᱢᱮᱱᱠᱷᱟᱱ ᱫᱚ ᱚᱱᱟ ᱫᱚ ᱟᱵᱚ ᱥᱟᱱᱛᱟᱲ ᱤᱱᱰᱟᱥᱴᱨᱤ ᱠᱷᱚᱱᱟᱜ ᱫᱚ ᱟᱹᱰᱤ ᱯᱟᱹᱪᱷᱞᱟᱹ ᱨᱮᱵᱚᱱ ᱛᱟᱦᱮᱱᱟ, ᱤᱧᱟᱹᱜ ᱚᱱᱠᱟ ᱢᱚᱱᱮ ᱦᱩᱭᱩᱜ ᱠᱟᱱ ᱛᱤᱧᱟᱹ᱾ ᱢᱮᱢ, ᱱᱚᱰᱮ ᱢᱤᱫᱴᱟᱝ ᱟᱹᱰᱤ ᱱᱟᱯᱟᱭ ᱯᱚᱭᱮᱱᱴ ᱵᱤᱱ ᱥᱟᱵ ᱨᱟᱠᱟᱵ ᱠᱮᱫᱟ, ᱡᱟᱦᱟᱸ ᱫᱚ ᱠᱚᱢᱯᱤᱴᱤᱥᱚᱱ ᱡᱩᱜᱽ᱾ ᱱᱤᱛ ᱟᱥᱛᱮ ᱟᱥᱛᱮ ᱛᱮ ᱠᱚᱢᱯᱤᱴᱤᱥᱚᱱ ᱡᱟᱹᱥᱛᱤ ᱤᱫᱤᱜ ᱠᱟᱱᱟ, ᱮᱱᱠᱷᱟᱱ ᱱᱚᱣᱟᱴᱟᱜ ᱚᱠᱟ ᱞᱮᱠᱟ ᱯᱚᱭᱮᱱᱴ ᱛᱮᱵᱤᱱ ᱧᱮᱞ ᱮᱫᱟ ᱵᱤᱱ? ᱛᱤᱱᱟᱹᱜ ᱵᱮᱥᱟ ᱥᱮ ᱛᱤᱱᱟᱹᱜ ᱵᱟᱹᱲᱤᱡᱼᱟ? ᱠᱚᱢᱯᱤᱴᱤᱥᱚᱱ ᱞᱟᱹᱠᱛᱤ ᱠᱟᱱᱟ, ᱚᱠᱟ ᱞᱮᱠᱟ ᱯᱚᱭᱮᱱᱴ ᱛᱮᱵᱤᱱ ᱧᱮᱞ ᱮᱫᱟ? ᱮᱠᱟᱞ, ᱢᱟᱱᱮ ᱠᱚᱢᱯᱤᱴᱤᱥᱚᱱ ᱛᱟᱦᱮᱸ ᱞᱮᱱᱠᱷᱟᱱ ᱜᱮ ᱟᱱᱟᱝ ᱟᱵᱚ ᱢᱟᱲᱟᱝ ᱥᱮᱱ ᱵᱚᱱ ᱞᱟᱦᱟ ᱫᱟᱲᱮᱭᱟᱜᱼᱟ᱾ ᱮᱱᱮᱡ ᱵᱚᱞᱚ, ᱥᱮᱨᱮᱧ ᱵᱚᱞᱚ, ᱠᱤᱝᱵᱟ ᱢᱤᱭᱩᱡᱤᱥᱤᱭᱟᱱ ᱵᱚᱞᱚ, ᱢᱟᱱᱮ ᱠᱤᱝᱵᱟ ᱮᱠᱴᱤᱝ ᱠᱚ, ᱢᱟᱱᱮ ᱡᱷᱚᱛᱚᱣᱟᱜ ᱨᱮᱜᱮ᱾ ᱢᱟᱱᱮ ᱱᱤᱛᱚᱜ ᱡᱟᱦᱟᱸᱭ ᱠᱚ ᱮᱠᱴᱤᱝ ᱮᱜᱼᱟ, ᱢᱟᱱᱮ ᱯᱷᱤᱪᱟᱨ ᱯᱷᱤᱞᱢ ᱠᱚᱨᱮ ᱥᱮ ᱮᱞᱵᱟᱢ ᱠᱚᱨᱮ, ᱟᱨ ᱢᱟᱱᱮ ᱥᱮᱨᱮᱧ ᱦᱳᱠ, ᱟᱨ ᱡᱟᱦᱟᱸᱭ ᱢᱤᱭᱩᱡᱤᱠ ᱠᱚ ᱢᱟᱱᱮ ᱯᱞᱮᱭᱮᱜᱼᱟ, ᱡᱟᱦᱟᱸᱭ ᱢᱤᱭᱩᱡᱤᱥᱤᱭᱟᱱ, ᱡᱟᱦᱟᱸᱭ ᱯᱨᱳᱜᱨᱟᱢ ᱠᱚᱨᱮ ᱦᱚᱸᱠᱚ ᱪᱟᱞᱟᱜ ᱠᱟᱱᱟ, ᱱᱟᱣᱟ ᱱᱟᱣᱟ ᱠᱚ ᱪᱮᱫᱚᱜ ᱠᱟᱱᱟ᱾ ᱛᱚ ᱱᱤᱛᱚᱜ ᱠᱚᱢᱯᱤᱴᱤᱥᱚᱱ ᱛᱟᱦᱮᱸ ᱞᱮᱱᱠᱷᱟᱱ ᱟᱱᱟᱝ ᱜᱮ ᱢᱟᱲᱟᱝ ᱥᱮᱱ ᱟᱨᱵᱚᱱ ᱞᱟᱦᱟ ᱫᱟᱲᱮᱭᱟᱜᱼᱟ᱾ ᱟᱨ ᱠᱚᱢᱯᱤᱴᱤᱥᱚᱱ ᱛᱟᱦᱮᱸ ᱞᱮᱱᱠᱷᱟᱱ ᱚᱱᱟ ᱫᱚ ᱪᱮᱫ ᱪᱤᱠᱟᱹ ᱦᱩᱭᱩᱜᱼᱟ? ᱛᱟᱦᱞᱮ ᱪᱮᱫᱚᱜ ᱦᱩᱭᱩᱜᱼᱟ᱾ ᱢᱟᱱᱮ ᱤᱱᱠᱟᱹ ᱜᱮ ᱥᱮᱬᱟ ᱠᱟᱛᱮ ᱤᱧ ᱪᱟᱞᱟᱣ ᱮᱱᱟ, ᱤᱧ ᱥᱮᱨᱮᱧ ᱜᱚᱫ ᱠᱮᱜ ᱟᱹᱧ ᱥᱮᱧ ᱨᱩ ᱜᱚᱫ ᱠᱮᱜᱼᱟ, ᱱᱚᱝᱠᱟ ᱛᱚ ᱟᱨ ᱵᱟᱭ ᱦᱩᱭ ᱫᱟᱲᱮᱭᱟᱜᱼᱟ᱾ ᱢᱮᱱᱠᱷᱟᱱ ᱪᱮᱫ ᱠᱟᱛᱮ ᱠᱷᱟᱱ ᱫᱚ ᱚᱱᱟ ᱫᱚ ᱢᱤᱫᱴᱟᱝ ᱫᱷᱟᱯ ᱢᱟᱲᱟᱝᱚᱜᱼᱟ᱾ ᱦᱮᱸ, ᱦᱮᱸ, ᱦᱮᱸ᱾ ᱚᱱᱟ ᱥᱟᱶᱛᱮ ᱛᱟᱭᱚᱢ ᱫᱟᱨᱟᱢ ᱪᱮᱫ ᱠᱚ ᱩᱭᱦᱟᱹᱨ ᱫᱷᱟᱨᱟ ᱠᱚ ᱢᱮᱱᱟᱜ ᱛᱟᱵᱤᱱᱟ? ᱛᱟᱭᱚᱢ ᱫᱟᱨᱟᱢ ᱱᱚᱣᱟ ᱥᱮᱨᱮᱧ ᱞᱟᱭᱤᱱ ᱨᱮ ᱟᱨᱦᱚᱸ ᱛᱤᱱᱟᱹᱜ ᱵᱤᱱ ᱰᱮᱵᱷᱞᱚᱯ ᱟᱵᱤᱱ, ᱪᱮᱫ ᱠᱚ ᱩᱭᱦᱟᱹᱨ ᱫᱷᱟᱨᱟ, ᱥᱮ ᱟᱨᱦᱚᱸ ᱮᱴᱟᱜ ᱮᱴᱟᱜ ᱱᱟᱣᱟ ᱠᱤᱪᱷᱩ ᱟᱹᱜᱩ ᱟᱛᱮ ᱵᱤᱱ ᱦᱤᱡᱩᱜᱼᱟ? ᱦᱮᱸ, ᱪᱮᱥᱴᱟ ᱛᱚ ᱢᱮᱱᱟᱜᱼᱟ᱾ ᱥᱮᱨᱮᱧ ᱢᱟ ᱮᱠᱷᱚᱱᱳ ᱪᱮᱫᱚᱜ ᱦᱩᱭᱩᱜ ᱠᱟᱱ ᱜᱮᱭᱟ᱾ ᱟᱨ ᱪᱮᱥᱴᱟᱭᱮᱫᱼᱟ ᱞᱤᱧ ᱟᱨᱚ ᱛᱤᱱᱟᱹᱜ ᱵᱷᱟᱹᱜᱤ ᱥᱮᱨᱮᱧ ᱜᱟᱱᱚᱜᱼᱟ, ᱥᱮ ᱡᱟᱦᱟᱸᱭ ᱠᱚᱠᱚ ᱥᱮᱨᱮᱧ ᱠᱚᱠᱚ ᱥᱮᱬᱟᱭᱮᱫ ᱛᱟᱵᱚᱱᱟ, ᱩᱱᱠᱩ ᱠᱚᱞᱤᱧ ᱢᱮᱛᱟ ᱠᱚᱣᱟ, ᱟᱨᱚ ᱵᱮᱥᱛᱮ ᱪᱮᱫᱚᱜ ᱯᱮ, ᱱᱟᱯᱟᱭ ᱛᱮ ᱥᱮᱨᱮᱧ ᱯᱮ, ᱢᱟᱱᱮ ᱡᱟᱦᱟᱸᱛᱮ ᱟᱵᱚ ᱛᱟᱭᱚᱢ ᱫᱟᱨᱟᱢ ᱟᱨᱦᱚᱸ ᱢᱟᱱᱮ ᱢᱤᱫᱴᱟᱝ ᱞᱮᱵᱮᱞ ᱵᱚᱱ ᱨᱟᱠᱟᱵ ᱫᱟᱲᱮᱭᱟᱜ ᱢᱟ᱾ ᱟᱨ ᱟᱹᱞᱤᱧᱟᱜ ᱛᱟᱭᱚᱢ ᱫᱟᱨᱟᱢ ᱤᱪᱪᱷᱟᱹ ᱢᱮᱱᱟᱜᱼᱟ, ᱡᱟᱦᱟᱸ ᱠᱚ ᱞᱟᱹᱭᱟ, ᱪᱮᱫ ᱤᱧ ᱢᱮᱱᱟ, ᱯᱷᱤᱭᱩᱪᱟᱨ ᱯᱷᱤᱞᱢ ᱠᱚ᱾ ᱟᱨ ᱯᱩᱭᱞᱩ ᱫᱚ ᱟᱹᱞᱤᱧᱟᱜ ᱢᱟᱱᱮ ᱟᱫᱷᱟ ᱜᱷᱚᱱᱴᱟ ᱨᱮᱱᱟᱜ ᱡᱟᱦᱟᱸ ᱢᱟᱱᱮ ᱥᱚᱨᱴ ᱯᱷᱤᱞᱢ ᱠᱚ ᱦᱩᱭᱩᱜᱼᱟ᱾ ᱦᱮᱸ, ᱦᱮᱸ, ᱦᱮᱸ᱾ ᱯᱩᱭᱞᱩ ᱫᱚ ᱥᱚᱨᱴ ᱯᱷᱤᱞᱢ ᱠᱚᱨᱟᱣ ᱨᱮᱱᱟᱜ ᱤᱪᱪᱷᱟᱹ ᱢᱮᱱᱟᱜᱼᱟ᱾ ᱤᱱᱟᱹ ᱯᱚᱨᱮ ᱯᱚᱨᱮᱛᱮ ᱡᱩᱫᱤ ᱚᱱᱠᱟ ᱥᱟᱯᱳᱨᱴ ᱠᱚ ᱧᱟᱢᱚᱜᱼᱟ, ᱛᱟᱦᱚᱞᱮ ᱠᱷᱟᱱ ᱢᱟ ᱯᱷᱤᱭᱩᱪᱟᱨ ᱯᱷᱤᱞᱢ ᱠᱚᱨᱟᱣ ᱦᱩᱭᱩᱜᱼᱟ᱾ ᱮᱠᱟᱞ, ᱮᱠᱟᱞ, ᱮᱠᱟᱞ᱾ ᱟᱹᱰᱤ ᱵᱮᱥ ᱵᱩᱡᱷᱟᱹᱣᱮᱱᱟ ᱡᱮ ᱛᱟᱭᱚᱢ ᱫᱟᱨᱟᱢ ᱩᱭᱦᱟᱹᱨ ᱫᱷᱟᱨᱟ ᱵᱤᱱ ᱫᱚᱦᱚ ᱠᱟᱫᱟ ᱥᱮ ᱛᱟᱭᱚᱢ ᱫᱟᱨᱟᱢ ᱢᱤᱫᱴᱟᱝ ᱥᱚᱨᱴ ᱯᱷᱤᱞᱢ ᱫᱟᱨᱟᱭ ᱛᱮ ᱢᱤᱫᱴᱟᱝ ᱢᱮᱥᱮᱡᱽ ᱮᱢ ᱦᱚᱸ ᱥᱟᱱᱟᱭᱮᱫ ᱵᱤᱱᱟ᱾ ᱮᱱᱠᱷᱟᱱ ᱦᱳᱭ᱾ ᱱᱤᱛ ᱟᱵᱚᱱᱟᱜ ᱡᱟᱦᱟᱸ ᱞᱮᱠᱟ ᱥᱟᱶᱛᱟ ᱥᱚᱢᱟᱡᱽ ᱤᱫᱤ ᱠᱟᱛᱮᱫ ᱦᱚᱸ ᱢᱤᱫ ᱵᱟᱨ ᱵᱚᱱ ᱠᱟᱛᱷᱟᱜ ᱟᱵᱚᱱ, ᱮᱱᱠᱷᱟᱱ ᱥᱟᱶᱛᱟ ᱥᱚᱢᱟᱡᱽ ᱤᱫᱤ ᱠᱟᱛᱮᱫ ᱪᱮᱠᱟ ᱩᱭᱦᱟᱹᱨ ᱫᱷᱟᱨᱟ ᱠᱚ ᱢᱮᱱᱟᱜᱼᱟ? ᱱᱚᱣᱟ ᱞᱤᱧ ᱢᱮᱱᱟ, ᱥᱟᱶᱛᱟ ᱥᱚᱢᱟᱡᱽ ᱤᱫᱤ ᱠᱟᱛᱮ ᱫᱚ, ᱢᱟᱱᱮ, ᱱᱤᱭᱟᱹ ᱥᱚᱨᱴ ᱯᱷᱤᱞᱢ ᱫᱟᱨᱟᱭ ᱛᱮ ᱥᱮ ᱯᱷᱤᱭᱩᱪᱟᱨ ᱯᱷᱤᱞᱢ ᱤᱫᱤ ᱠᱟᱛᱮ, ᱢᱟᱱᱮ, ᱥᱟᱱᱛᱟᱲ ᱛᱤᱱᱟᱹᱜ, ᱢᱟᱱᱮ, ᱪᱮᱫ ᱠᱚ ᱢᱮᱱᱟ, ᱥᱟᱶᱛᱟ ᱨᱮᱱᱟᱜ ᱤᱫᱤ ᱠᱟᱛᱮ ᱡᱟᱦᱟᱸ ᱥᱮᱪᱮᱫ, ᱛᱤᱱᱟᱹᱜ ᱴᱩᱠᱩ ᱢᱮᱥᱮᱡᱽ ᱮᱢ ᱜᱟᱱᱚᱜᱼᱟ ᱥᱮ ᱛᱤᱱᱟᱹᱜ ᱴᱩᱠᱩ ᱩᱱᱠᱩᱣᱟᱜ ᱢᱮᱫ ᱵᱩᱥᱟᱹᱲ ᱜᱟᱱᱚᱜᱼᱟ, ᱡᱟᱦᱟᱸᱭ ᱵᱟᱠᱚ ᱵᱩᱡᱷᱟᱹᱣ ᱫᱟᱲᱮᱭᱟᱜ ᱠᱟᱱᱟ ᱱᱤᱛ ᱫᱷᱟᱹᱵᱤᱡ ᱛᱮ, ᱢᱟᱱᱮ ᱟᱵᱚ ᱥᱚᱢᱟᱡᱽ ᱨᱮ ᱪᱮᱫ ᱪᱮᱫ ᱪᱤᱠᱟᱹ ᱞᱮᱠᱷᱟᱱ ᱪᱮᱫ ᱪᱮᱫ ᱵᱷᱟᱹᱜᱤ ᱦᱩᱭ ᱫᱟᱲᱮᱭᱟᱜᱼᱟ, ᱢᱟᱱᱮ ᱱᱚᱝᱠᱟᱱᱟᱜ ᱢᱮᱥᱮᱡᱽ ᱠᱚ ᱟᱹᱞᱤᱧ ᱮᱢᱚᱜ ᱤᱪᱪᱷᱟᱹ ᱢᱮᱱᱟᱜ ᱛᱟᱹᱞᱤᱧᱟ᱾ ᱛᱚ ᱵᱟᱹᱞᱤᱧ ᱵᱟᱲᱟᱭᱟ ᱚᱠᱚᱭ ᱪᱮᱫ ᱞᱮᱠᱟ ᱵᱷᱟᱵᱽ ᱛᱮᱠᱚ ᱦᱟᱛᱟᱣᱟ᱾ ᱚᱱᱟ ᱦᱚᱸ ᱠᱟᱛᱷᱟ ᱠᱟᱱ ᱜᱮᱭᱟ᱾ ᱮᱠᱟᱞ᱾ ᱮᱱᱠᱷᱟᱱ ᱢᱩᱪᱟᱹᱫ ᱵᱮᱲᱟ ᱨᱮ ᱟᱹᱵᱤᱱ ᱨᱮᱱ ᱡᱟᱦᱟᱸ ᱛᱤᱱᱟᱹᱜ ᱜᱮ ᱵᱷᱤᱣᱟᱨᱥ ᱠᱚ ᱢᱮᱱᱟᱜ ᱠᱚᱣᱟ ᱥᱮ ᱟᱹᱵᱤᱱ ᱡᱟᱦᱟᱸ ᱛᱤᱱᱟᱹᱜ ᱜᱮᱠᱚ ᱧᱮᱞᱮᱫ ᱵᱤᱱᱟ, ᱠᱩᱥᱤᱭᱟᱵᱤᱱᱟ ᱠᱚ, ᱮᱱᱠᱷᱟᱱ ᱩᱱᱠᱩ ᱠᱚ ᱪᱮᱫ ᱢᱮᱥᱮᱡᱽ ᱵᱤᱱ ᱮᱢᱟ ᱠᱚᱣᱟ ᱟᱹᱵᱤᱱ ᱛᱚᱨᱚᱯ ᱠᱷᱚᱱ? ᱟᱹᱞᱤᱧ ᱱᱚᱣᱟ ᱜᱮᱞᱤᱧ ᱢᱮᱛᱟ ᱠᱚᱣᱟ ᱡᱮ ᱡᱟᱦᱟᱸᱭ ᱜᱮ ᱡᱟᱦᱟᱱᱟᱜ ᱵᱚᱱ ᱪᱮᱫᱚᱜ ᱠᱟᱱ, ᱟᱨ ᱵᱮᱥ ᱛᱮᱵᱚᱱ ᱪᱮᱫᱚᱜ ᱢᱟ, ᱢᱟᱲᱟᱝ ᱥᱮᱱ ᱵᱚᱱ ᱞᱟᱦᱟ ᱤᱫᱤᱜ ᱢᱟ᱾ ᱟᱨ ᱱᱤᱝᱠᱟᱹ ᱡᱟᱦᱟᱱᱟᱜ ᱜᱮᱵᱚᱱ ᱠᱟᱹᱢᱤᱭᱮᱫᱼᱟ, ᱥᱳᱥᱟᱞ ᱢᱮᱥᱮᱡᱽ ᱫᱟᱨᱟᱭ ᱛᱮ, ᱢᱟᱱᱮ, ᱟᱵᱚ ᱥᱟᱱᱛᱟᱲ ᱥᱚᱢᱟᱡᱽ ᱟᱨᱦᱚᱸ ᱪᱮᱸᱜᱷᱟ ᱤᱫᱤᱜ ᱢᱟ, ᱞᱟᱦᱟ ᱥᱮᱱ ᱵᱚᱱ ᱢᱟᱲᱟᱝ ᱤᱫᱤ ᱫᱟᱲᱮᱭᱟᱜ ᱢᱟ, ᱚᱱᱟ ᱪᱮᱥᱴᱟ ᱠᱚ ᱛᱟᱦᱮᱱ ᱛᱟᱵᱚᱱ ᱢᱟ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ ᱦᱩᱰᱤᱧ ᱫᱷᱟᱨᱟ ᱢᱮᱢ ᱛᱟᱹᱠᱤᱱ ᱥᱟᱞᱟᱜ ᱟᱵᱚᱱᱟᱜ ᱛᱟᱦᱮᱸ ᱞᱮᱱᱟ ᱛᱮᱦᱮᱧᱟᱜ ᱜᱟᱞᱚᱪ ᱟᱠᱷᱲᱟ᱾ ᱮᱱᱠᱷᱟᱱ ᱟᱹᱰᱤ ᱱᱟᱯᱟᱭ ᱵᱩᱡᱷᱟᱹᱣ ᱮᱱᱟ ᱢᱮᱢ ᱛᱟᱹᱠᱤᱱ ᱥᱟᱶ ᱧᱟᱯᱟᱢ ᱟᱛᱮᱫ, ᱚᱱᱟ ᱥᱟᱶᱛᱮ ᱢᱮᱢ ᱛᱟᱹᱠᱤᱱ ᱥᱟᱶ ᱜᱟᱞᱚᱪ ᱟᱛᱮᱫ ᱟᱹᱠᱤᱱᱟᱜ ᱡᱟᱦᱟᱸ ᱮᱠᱥᱯᱤᱨᱤᱭᱮᱱᱥ, ᱚᱱᱟ ᱥᱟᱱᱟᱢᱟᱜ ᱵᱚᱱ ᱵᱟᱲᱟᱭ ᱫᱟᱲᱮᱭᱟᱫᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱥᱟᱹᱜᱩᱱ ᱡᱚᱦᱟᱨ᱾